ᱥᱮ ᱟᱞᱚᱢ ᱤᱭᱟᱹᱭᱟ, ᱛᱟᱦᱮᱸ ᱦᱚᱪᱚᱭ ᱢᱮ, ᱛᱟᱦᱮᱸ ᱦᱚᱪᱚᱭ ᱢᱮ᱾ ᱱᱚᱝᱠᱟᱛᱮ ᱵᱷᱤᱰᱤᱭᱳ ᱵᱮᱱ ᱛᱟᱦᱚᱞᱮ᱾ ᱟᱱᱛᱮ ᱠᱚᱭᱚᱜ ᱵᱤᱱ, ᱱᱟᱛᱮ ᱪᱷᱮᱱᱟ ᱠᱚᱭᱚᱜ ᱵᱤᱱ ᱟᱱᱛᱮ᱾ ᱦᱮᱭ, ᱪᱮᱫ ᱦᱚᱸ ᱵᱟᱝ ᱠᱟᱱᱟ ᱠᱩᱲᱤ, ᱠᱚᱭᱚᱜ ᱢᱮᱥᱮ ᱵᱩᱱ ᱠᱚ᱾ ᱚᱸᱰᱮ ᱫᱟᱜ ᱡᱚᱨᱚᱜ ᱠᱟᱱᱟ, ᱫᱮᱞᱟ ᱵᱚᱱ ᱧᱮᱞᱟ, ᱫᱮᱞᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱦᱚᱞᱟ, ᱢᱟᱱᱮ ᱞᱟᱦᱟ ᱵᱷᱤᱰᱤᱭᱳ ᱨᱤᱧ ᱢᱮᱛᱟᱫ ᱯᱮ ᱛᱟᱦᱮᱸᱫ ᱥᱮ ᱤᱧ ᱵᱟᱵᱟ ᱛᱟᱠᱚ ᱠᱚ ᱦᱮᱡ ᱟᱠᱟᱱᱟ᱾ ᱛᱚ ᱱᱤᱛᱚᱜ ᱫᱚᱞᱮ ᱦᱮᱡ ᱟᱠᱟᱱᱟ, ᱛᱟᱨᱯᱚᱨᱮᱨ ᱫᱤᱱ ᱟᱨᱠᱤ ᱥᱮᱛᱟᱜ ᱵᱮᱲᱟ ᱠᱟᱱᱟ, ᱫᱟᱹᱛᱟᱹᱱᱤ ᱞᱮ ᱦᱮᱡ ᱞᱮᱱᱟ ᱵᱤᱨ ᱥᱮᱫ ᱱᱚᱛᱮ᱾ ᱞᱟᱹᱰᱩ ᱥᱳᱱᱟ, ᱚᱱᱟ ᱴᱤᱢ ᱡᱚᱢ ᱠᱮᱫᱟ? ᱱᱤᱭᱟᱹ ᱞᱟᱹᱰᱩ ᱦᱚᱞᱟᱱᱟᱜ ᱠᱟᱱᱟ, ᱵᱟᱭ ᱡᱚᱢ ᱟᱠᱟᱫᱟ᱾ ᱤᱧ ᱫᱚ ᱢᱮᱛᱟᱭ ᱠᱟᱹᱱᱟᱹᱧ, "ᱡᱚᱢ ᱢᱮ", ᱚᱱᱟᱜᱮ ᱡᱚᱢ ᱢᱮ᱾ ᱚᱱᱟᱴᱟᱜ ᱡᱚᱢᱟᱢ ᱥᱮ ᱱᱚᱣᱟᱴᱟᱜ? ᱱᱚᱜᱼᱚ ᱱᱚᱣᱟᱴᱟᱜ ᱠᱷᱟᱱ ᱫᱚ ᱞᱟᱹᱵᱤᱫ ᱜᱮᱭᱟ, ᱟᱨ ᱦᱚᱸᱜᱼᱚ ᱱᱚᱣᱟᱴᱟᱜ ᱠᱚᱫᱚ ᱠᱟᱹᱴᱤᱡ ᱥᱚᱠᱛᱚ ᱧᱚᱜ ᱜᱮᱭᱟ᱾ ᱦᱮᱸ ᱢᱟ ᱡᱚᱢ ᱢᱮ᱾ ᱟᱨ ᱤᱧ ᱢᱤᱫᱴᱮᱱ ᱡᱚᱢ ᱞᱮᱫ ᱜᱤᱧ᱾ ᱵᱟᱝ, ᱩᱱᱟᱹᱜ ᱫᱚ ᱵᱟᱝ ᱥᱮ᱾ ᱞᱟᱹᱰᱩ ᱠᱚ ᱢᱮᱱᱟᱜ ᱛᱟᱢ ᱜᱮᱭᱟ, ᱛᱟᱦᱮᱸ ᱦᱚᱪᱚᱱ᱾ ᱟᱨ ᱫᱟᱠᱟ ᱠᱚ ᱪᱚᱸᱫᱟ ᱦᱩᱭ ᱠᱟᱱᱟ᱾ ᱤᱧ ᱢᱟ ᱛᱟᱹᱠᱤᱱ ᱫᱚᱠᱤᱱ ᱛᱩᱯᱩᱱ ᱠᱟᱱᱟ ᱱᱤᱛᱚᱜ ᱫᱚ᱾ ᱟᱨ ᱥᱮᱛᱟᱜ ᱨᱮᱜᱮ ᱛᱮᱦᱮᱧ ᱫᱚ ᱥᱤᱢ ᱞᱮ ᱜᱚᱡ ᱠᱟᱫᱮᱭᱟ᱾ ᱢᱟᱱᱮ ᱚᱲᱟᱜ ᱥᱤᱢ ᱫᱚ ᱵᱟᱝ ᱠᱟᱱᱟᱭ, ᱠᱤᱨᱤᱧ ᱥᱤᱢ ᱜᱮ ᱠᱟᱱᱟᱭ᱾ ᱟᱨᱚ ᱵᱤᱪᱷᱱᱟᱹ ᱨᱮ ᱞᱟᱹᱰᱩ ᱢᱚᱴᱮ ᱟᱞᱚᱢ ᱧᱩᱨᱦᱩᱭᱟ᱾ ᱫᱮᱞᱟ ᱛᱤᱸᱜᱩᱱ ᱢᱮ᱾ ᱫᱟᱹᱲ ᱫᱟᱭ᱾ ᱩᱱᱤ ᱚᱠᱚᱭ ᱜᱤᱫᱽᱨᱟᱹ ᱠᱟᱱ ᱛᱟᱞᱮᱭᱟ? ᱚᱠᱚᱭ ᱜᱤᱫᱽᱨᱟᱹ ᱠᱟᱱ ᱛᱟᱞᱮᱭᱟ? ᱵᱤᱪᱷᱱᱟᱹ ᱨᱮ ᱞᱟᱹᱰᱩ ᱡᱚᱢ ᱫᱟᱭ᱾ ᱵᱤᱪᱷᱱᱟᱹ ᱨᱮ ᱞᱟᱹᱰᱩ ᱡᱚᱢ ᱫᱟᱭ᱾ ᱪᱚᱞᱚ ᱢᱤᱫᱴᱮᱱ ᱡᱤᱱᱤᱥ ᱤᱧ ᱩᱫᱩᱜ ᱟᱯᱮᱭᱟ᱾ ᱢᱟᱱᱮ, ᱮ ᱥᱳᱱᱟ ᱫᱮᱞᱟ᱾ ᱩᱫ ᱞᱮ ᱦᱟᱞᱟᱝ ᱠᱟᱫᱟ ᱛᱮᱦᱮᱧ ᱦᱚᱸ᱾ ᱦᱟᱱᱮ ᱪᱤᱠᱟᱹ ᱵᱟᱲᱟᱜ ᱠᱟᱱᱟᱭ᱾ ᱮ ᱵᱚᱫᱢᱟᱥ, ᱫᱮᱞᱟ ᱦᱤᱡᱩᱜ ᱢᱮ᱾ ᱦᱟᱱᱮ ᱰᱨᱟᱢᱮ ᱜᱤᱰᱤ ᱠᱟᱫᱟ ᱮᱠᱫᱚᱢ᱾ ᱱᱚᱜᱼᱚᱭ ᱚᱱᱟ ᱠᱚᱞᱮ ᱦᱟᱞᱟᱝ ᱠᱟᱫᱟ᱾ ᱟᱹᱰᱤ ᱪᱮᱨᱦᱟ ᱛᱮᱦᱮᱧᱟᱜ ᱫᱚ ᱥᱟᱲ ᱜᱮ᱾ ᱱᱚᱰᱮ ᱛᱤᱱᱟᱹᱜ ᱜᱟᱱ ᱪᱚ ᱢᱮᱱᱟᱜᱼᱟ, ᱱᱚᱣᱟ ᱠᱚᱫᱚ ᱩᱛᱩᱭ ᱦᱩᱭᱩᱜ ᱞᱟᱹᱜᱤᱫ᱾ ᱟᱨ ᱦᱚᱸᱜᱼᱚ ᱱᱚᱸᱰᱮ ᱫᱚ ᱰᱷᱟᱹᱯᱩᱜ ᱰᱷᱟᱹᱯᱩᱜᱟᱜ ᱢᱮᱱᱟᱜᱼᱟ, ᱱᱚᱣᱟ ᱠᱚᱫᱚ ᱯᱮᱲᱟ ᱠᱚ ᱤᱫᱤ ᱞᱟᱹᱜᱤᱫ᱾ ᱤᱱᱟᱹ ᱦᱚᱛᱮᱡ ᱛᱮ ᱱᱚᱣᱟ ᱫᱚ ᱟᱞᱟᱫᱟ ᱟᱞᱟᱫᱟ ᱞᱮ ᱫᱚᱦᱚ ᱠᱟᱫᱟ᱾ ᱟᱨ ᱱᱤᱛᱚᱜ ᱫᱚ ᱱᱚᱜᱼᱚᱭ ᱫᱟᱠᱟ ᱡᱚᱢᱤᱧ ᱫᱩᱲᱩᱵ ᱮᱱᱟ ᱡᱷᱚᱛᱚ ᱠᱷᱚᱱ ᱢᱩᱪᱟᱹᱫ ᱨᱮ ᱟᱨᱠᱤ, ᱡᱷᱚᱛᱚ ᱦᱚᱲ ᱫᱟᱠᱟ ᱠᱚᱠᱚ ᱡᱚᱢ ᱠᱮᱫᱟ᱾ ᱟᱨ ᱤᱧ ᱫᱚ ᱱᱤᱛᱚᱜ ᱫᱟᱠᱟ ᱡᱚᱢᱤᱧ ᱫᱩᱲᱩᱵ ᱮᱱᱟ᱾ ᱟᱨ ᱪᱮᱫ ᱤᱧ ᱢᱮᱛᱟ ᱯᱮᱭᱟ, ᱯᱮᱲᱟ ᱦᱮᱡ ᱨᱮ ᱡᱮᱢᱚᱱ ᱨᱟᱹᱥᱠᱟᱹ ᱛᱮᱢᱚᱱ ᱟᱨᱦᱚᱸ ᱤᱭᱟᱹ ᱜᱮ, ᱢᱟᱱᱮ ᱤᱥᱤᱱ ᱵᱟᱥᱟᱝ ᱠᱟᱹᱢᱤ ᱦᱚᱸ ᱵᱟᱹᱲᱛᱤᱜᱼᱟ᱾ ᱡᱮᱢᱚᱱ ᱨᱟᱹᱥᱠᱟᱹ ᱵᱩᱡᱷᱟᱹᱜᱼᱟ ᱛᱮᱢᱚᱱ ᱠᱟᱹᱢᱤ ᱦᱚᱸ ᱵᱟᱹᱲᱛᱤᱜᱼᱟ, ᱦᱮᱸ ᱵᱟᱝ ᱥᱮ? ᱟᱨ ᱥᱮᱨᱚᱠᱚᱢ ᱫᱚ ᱪᱮᱫ ᱤᱧ ᱢᱮᱛᱟ ᱯᱮᱭᱟ, ᱠᱷᱩᱵ ᱮᱠᱴᱟ ᱫᱚ ᱤᱧ ᱵᱟᱵᱟ ᱛᱟᱹᱠᱤᱱ ᱫᱚ ᱵᱟᱹᱠᱤᱱ ᱦᱤᱡᱩᱜ ᱜᱮᱭᱟ, ᱢᱟᱱᱮ ᱢᱟᱡᱷᱮ ᱢᱚᱫᱽᱫᱷᱮ ᱠᱤᱱ ᱦᱤᱡᱩᱜᱼᱟ᱾ ᱡᱮ ᱟᱞᱮ ᱫᱚ ᱟᱨ ᱮᱢᱚᱱ ᱥᱟᱺᱜᱤᱧ ᱥᱮ, ᱤᱱᱟᱹ ᱦᱚᱛᱮᱡ ᱛᱮ ᱦᱮᱡ ᱦᱚᱸ ᱥᱚᱢᱵᱷᱚᱵ ᱵᱟᱝ ᱠᱟᱱᱟ ᱫᱤᱱ ᱫᱚ, ᱢᱟᱱᱮ ᱯᱨᱟᱭ ᱫᱚ, ᱢᱟᱱᱮ ᱟᱹᱰᱤ ᱫᱤᱱ ᱪᱷᱟᱲᱟ ᱪᱷᱟᱲᱟ ᱠᱤᱱ ᱦᱤᱡᱩᱜ ᱜᱮᱭᱟ᱾ ᱥᱮᱫ ᱨᱮ ᱵᱚᱞᱚ ᱞᱮᱠᱷᱟᱱ ᱟᱨᱦᱚᱸ ᱛᱟᱦᱮᱸ ᱦᱩᱭᱩᱜᱼᱟ᱾ ᱦᱩᱭᱩᱜ ᱠᱟᱱᱟ ᱢᱟᱥᱤ ᱦᱟᱱᱦᱟᱨᱤᱧ ᱟᱨᱠᱤ, ᱱᱩᱭ ᱜᱮ ᱩᱫ ᱮ ᱤᱫᱤᱭᱮᱫᱟ᱾ ᱟᱠᱚ ᱥᱮᱫ ᱫᱚ ᱵᱤᱨ ᱵᱟᱹᱱᱩᱜᱼᱟ ᱟᱨ ᱟᱞᱮ ᱥᱮᱫ ᱫᱚ ᱵᱤᱨ ᱢᱮᱱᱟᱜᱼᱟ᱾ ᱤᱫᱤᱭᱮᱫᱟᱭ᱾ ᱟᱨ ᱩᱱᱤ ᱦᱟᱱᱦᱟᱨᱤᱧ ᱮ ᱠᱚᱭᱚᱜᱮ ᱠᱟᱱᱟ, ᱪᱟᱞᱟᱣ ᱱᱟᱠᱤᱱ᱾ ᱟᱞᱮ ᱫᱚ ᱜᱚᱞᱤ ᱵᱷᱤᱛᱨᱤ ᱨᱮ ᱚᱲᱟᱜ ᱛᱟᱞᱮ ᱥᱮ, ᱨᱟᱥᱛᱟ ᱫᱚ ᱮᱠᱫᱚᱢ ᱟᱹᱰᱤ ᱥᱟᱺᱜᱤᱧ ᱧᱚᱜ ᱜᱮᱭᱟ᱾ ᱢᱟᱱᱮ ᱥᱟᱺᱜᱤᱧ ᱵᱚᱞᱛᱮ ᱫᱩᱣᱟᱹᱨ ᱠᱷᱚᱱᱟᱜ ᱫᱚ ᱠᱟᱹᱴᱤᱡ ᱪᱟᱞᱟᱜ ᱦᱩᱭᱩᱜᱼᱟ, ᱠᱚᱭᱚᱜ ᱦᱩᱭᱩᱜᱼᱟ᱾ ᱤᱱᱟᱹ ᱛᱮᱫᱚ ᱠᱚᱭᱚᱜ ᱦᱚᱴᱚᱭ ᱪᱟᱞᱟᱜ ᱠᱟᱱᱟ, ᱤᱧ ᱫᱚ ᱟᱫᱚ ᱵᱟᱹᱧ ᱪᱟᱞᱟᱣ ᱞᱮᱱᱟ, ᱱᱩᱱᱟᱹᱜ ᱫᱷᱟᱹᱵᱤᱡ ᱜᱤᱧ ᱦᱮᱡ ᱮᱱᱟ᱾ ᱤᱧ ᱵᱟᱵᱟ ᱛᱟᱠᱚ ᱦᱚᱸ ᱱᱚᱛᱮ ᱠᱚ ᱥᱟᱹᱛᱟᱹᱜ ᱠᱟᱱᱟ᱾ ᱟᱨ ᱤᱧ ᱢᱮᱛᱟᱫ ᱯᱮ ᱛᱟᱦᱮᱸ ᱥᱮ, ᱯᱮᱲᱟ ᱠᱚ ᱦᱮᱡ ᱟᱠᱟᱱ ᱛᱟᱞᱮ, ᱤᱧ ᱵᱟᱵᱟ ᱛᱟᱠᱚ ᱠᱚ ᱦᱮᱡ ᱞᱮᱱᱟ ᱟᱨ ᱤᱧ ᱢᱟᱥᱤ ᱦᱟᱱᱦᱟᱨᱤᱧ᱾ ᱟᱨ ᱡᱚᱠᱷᱚᱱ ᱠᱚ ᱦᱤᱡᱩᱜ ᱜᱮᱭᱟ ᱥᱮ, ᱯᱨᱟᱭ ᱢᱤᱫ ᱥᱟᱶ ᱛᱮᱜᱮ ᱠᱚ ᱦᱤᱡᱩᱜ ᱜᱮᱭᱟ᱾ ᱟᱨ ᱩᱱᱠᱩ ᱠᱚ ᱥᱟᱹᱛᱟᱹᱜ ᱠᱟᱱᱟ, ᱤᱧ ᱵᱳᱱ ᱦᱚᱸ ᱡᱟᱹᱯᱤᱫ ᱞᱮᱫᱟᱭ, ᱡᱷᱚᱛᱚ ᱦᱚᱲ ᱜᱮᱠᱚ ᱡᱟᱹᱯᱤᱫ ᱞᱮᱫᱟ, ᱤᱧ ᱢᱟ ᱛᱟᱠᱚ ᱠᱟᱹᱴᱤᱡ᱾ ᱟᱨ ᱱᱤᱛᱚᱜ ᱯᱨᱟᱭ ᱵᱟᱡᱟᱜ ᱠᱟᱱᱟ 3ᱴᱟ, 3:30ᱴᱟ ᱜᱟᱱ ᱜᱮ, ᱩᱱᱟᱹᱜ ᱜᱟᱱ ᱜᱮ ᱵᱟᱡᱟᱜ ᱠᱟᱱᱟ᱾ ᱫᱤᱭᱮ ᱠᱚ ᱪᱟᱞᱟᱜ ᱞᱟᱹᱜᱤᱫ᱾ ᱱᱚᱜᱼᱚᱭ ᱥᱟᱹᱛ ᱵᱟᱹᱫ ᱠᱟᱛᱮ ᱡᱷᱚᱛᱚ ᱠᱚ ᱨᱮᱰᱤ ᱠᱟᱱᱟ, ᱦᱩᱭ ᱠᱟᱱ ᱛᱟᱠᱚᱣᱟ ᱡᱷᱚᱛᱚ ᱦᱚᱲ ᱨᱮᱰᱤ᱾ ᱟᱨ ᱱᱤᱛᱚᱜ ᱫᱚᱞᱮ ᱛᱩᱫᱩᱜ ᱠᱟᱱᱟ᱾ ᱟᱨ ᱛᱤᱱᱟᱹᱜ ᱨᱟᱹᱥᱠᱟᱹ ᱜᱮ, ᱢᱤᱫ ᱧᱤᱫᱟᱹ ᱠᱚ ᱛᱟᱦᱮᱸᱭᱮᱱᱟ, ᱵᱮᱥᱤ ᱫᱤᱱ ᱵᱟᱠᱚ ᱛᱟᱦᱮᱸ ᱠᱟᱱᱟ᱾ ᱢᱟᱱᱮ ᱦᱟᱱᱟ ᱱᱚᱣᱟ ᱚᱲᱟᱜ ᱨᱮᱱᱟᱜ ᱠᱟᱹᱢᱤ, ᱩᱱᱫᱤᱱ ᱛᱟᱦᱮᱸ ᱦᱚᱸ ᱵᱟᱝ ᱜᱟᱱᱚᱜᱼᱟ᱾ ᱟᱨ ᱦᱚᱧᱦᱟᱨᱤᱧᱮ ᱢᱮᱛᱟᱭ ᱠᱟᱱᱟ, ᱤᱧ ᱵᱳᱱᱮ ᱢᱮᱛᱟᱭ ᱠᱟᱱᱟ, "ᱛᱟᱦᱮᱱ ᱢᱮ, ᱤᱫᱤ ᱦᱚᱴᱚ ᱠᱟᱢᱟᱞᱮ ᱯᱚᱨᱮ ᱛᱮ", ᱞᱟᱹᱭᱫᱟ, "ᱵᱟᱝ, ᱤᱧ ᱫᱚ ᱵᱟᱹᱧ ᱛᱟᱦᱮᱱᱟ, ᱤᱧ ᱫᱚᱧ ᱪᱟᱞᱟᱜ ᱜᱮᱭᱟ᱾" ᱡᱟᱹᱯᱤᱫ ᱞᱩᱸᱰᱟᱹ ᱠᱟᱱᱟᱭ ᱥᱮ, ᱠᱷᱩᱵ ᱮᱠᱴᱟ ᱨᱚᱲ ᱦᱚᱸ ᱵᱟᱭ ᱨᱚᱲ ᱠᱟᱱᱟ᱾ ᱟᱨ ᱱᱚᱜᱼᱚᱭ ᱱᱚᱛᱮ ᱫᱚ ᱥᱟᱹᱛ ᱦᱩᱭ ᱠᱟᱱ ᱛᱟᱹᱠᱤᱱᱟ, ᱫᱤᱭᱮ ᱥᱚᱱᱟᱭ ᱫᱮᱡᱚᱜ ᱞᱟᱹᱜᱤᱫ ᱟᱡ ᱢᱟᱢᱟ ᱫᱟᱫᱩᱣᱟᱜ ᱢᱚᱴᱚᱨ ᱥᱟᱭᱠᱮᱞ ᱨᱮ᱾ ᱟᱨ ᱪᱮᱫ ᱤᱧ ᱢᱮᱛᱟ ᱯᱮᱭᱟ, ᱮᱛᱚᱭ ᱨᱟᱜ ᱫᱟ ᱡᱚᱠᱷᱚᱱᱤᱧ ᱟᱬᱜᱚᱭᱮ ᱠᱟᱱᱟ ᱢᱚᱴᱚᱨ ᱥᱟᱭᱠᱮᱞ ᱠᱷᱚᱱ, ᱠᱤᱱᱛᱩ ᱚᱱᱟ ᱫᱚ ᱵᱟᱹᱧ ᱵᱷᱤᱰᱤᱭᱳ ᱠᱟᱫᱮᱭᱟ᱾ ᱡᱚᱠᱷᱚᱱ ᱮᱠᱫᱚᱢ ᱚᱲᱟᱜ ᱪᱟᱞᱟᱣ ᱥᱚᱢᱚᱭ, ᱱᱤᱛᱚᱜ ᱫᱚ ᱱᱚᱸᱰᱮ ᱠᱷᱚᱱ ᱫᱚ ᱫᱮᱡ ᱤᱫᱤ ᱠᱮᱫᱮᱭᱟ ᱨᱟᱥᱛᱟ ᱫᱷᱟᱹᱵᱤᱡ ᱫᱚ, ᱟᱨ ᱦᱟᱱᱛᱮ ᱢᱟᱱᱮ ᱚᱸᱰᱮ ᱠᱷᱚᱱ ᱢᱚᱴᱮ ᱵᱟᱭ ᱟᱬᱜᱚᱱᱟ᱾ ᱮᱛᱚ ᱨᱟᱜ, ᱮᱛᱚ ᱨᱟᱜ, ᱪᱮᱫ ᱤᱧ ᱢᱮᱛᱟ ᱯᱮᱭᱟ᱾ ᱢᱟᱱᱮ ᱮᱛᱚᱭ ᱨᱟᱜ ᱮᱫᱟ, ᱞᱟᱹᱭᱫᱟᱭ ᱪᱟᱞᱟᱜ ᱟᱹᱧ, ᱢᱟᱱᱮ ᱮᱛᱚᱭ ᱥᱟᱵ ᱟᱠᱟᱱᱟ᱾ ᱠᱟᱹᱴᱤᱡ ᱦᱚᱸ ᱵᱟᱭ ᱟᱬᱜᱚᱱ ᱠᱟᱱᱟ᱾ ᱥᱟᱵ ᱠᱮᱴᱠᱮᱴᱮ ᱠᱟᱱᱟ, ᱵᱟᱨ ᱯᱮ ᱫᱷᱟᱣ ᱤᱧ ᱟᱬᱜᱚ ᱠᱮᱫᱮᱭᱟ, ᱢᱚᱴᱮ ᱵᱟᱭ ᱟᱬᱜᱚᱱ ᱠᱟᱱᱟ᱾ ᱱᱚᱜᱼᱚᱭ ᱱᱤᱛᱚᱜ ᱫᱮᱡ ᱟᱠᱟᱱᱟ, ᱫᱚᱢᱮ ᱨᱟᱹᱥᱠᱟᱹ᱾ ᱢᱤᱫᱴᱮᱡ ᱪᱮᱫ ᱤᱧ ᱞᱟᱹᱭᱟ, ᱢᱟᱱᱮ ᱜᱤᱫᱽᱨᱟᱹ ᱫᱚ ᱪᱮᱫ ᱟᱡ ᱴᱷᱟᱹᱠᱩᱢᱟ, ᱟᱡ ᱫᱟᱫᱩ ᱩᱱᱠᱩ ᱫᱚ ᱥᱚᱵ ᱥᱚᱢᱚᱭ ᱚᱲᱟᱜ ᱨᱮᱠᱚ ᱧᱟᱢ ᱠᱚᱣᱟ, ᱦᱮᱸ ᱥᱮ? ᱟᱨ ᱟᱡ ᱢᱟᱢᱟ ᱫᱟᱫᱩ, ᱟᱡ ᱢᱟᱢᱟ ᱟᱭᱳ ᱩᱱᱠᱩ ᱫᱚ ᱢᱤᱫᱴᱮᱱ ᱟᱞᱟᱫᱟ᱾ ᱥᱟᱨᱟᱫᱤᱱ ᱵᱟᱠᱚ ᱧᱟᱢ ᱠᱚᱣᱟ, ᱟᱨ ᱦᱮᱡ ᱞᱮᱱᱠᱷᱟᱱ ᱛᱤᱱᱟᱹᱜ ᱨᱟᱹᱥᱠᱟᱹ ᱜᱤᱫᱽᱨᱟᱹ ᱠᱚ ᱵᱩᱡᱟ᱾ ᱱᱤᱡᱮ ᱦᱚᱸ ᱡᱮᱢᱚᱱ ᱨᱟᱹᱥᱠᱟᱹ ᱵᱩᱡᱷᱟᱹᱜ ᱛᱟᱦᱮᱸᱫ ᱜᱤᱫᱽᱨᱟᱹ ᱥᱚᱢᱚᱭ ᱨᱮ, ᱥᱳᱱᱟ ᱦᱚᱸ ᱡᱟᱹᱱᱤᱡ ᱤᱱᱠᱟᱹ ᱜᱮ᱾ ᱱᱚᱜᱼᱚᱭ ᱱᱤᱛᱚᱜ ᱠᱚ ᱪᱟᱞᱟᱜ ᱠᱟᱱᱟ ᱟᱨᱠᱤ, ᱱᱚᱰᱮ ᱨᱚᱲ ᱦᱚᱴᱚ ᱟᱠᱚ ᱠᱟᱱᱟ ᱠᱚ᱾ ᱛᱟᱞᱟ ᱫᱟᱫᱩ ᱢᱮᱱᱟᱭᱟ, ᱩᱱᱤ ᱨᱚᱲᱟᱭ ᱠᱟᱱᱟᱭ ᱠᱤ᱾ ᱟᱠᱚ ᱦᱚᱸᱠᱚ ᱜᱚᱞᱯᱷᱚᱭᱮᱫᱟ ᱚᱲᱟᱜ ᱪᱟᱞᱟᱜ ᱞᱟᱹᱜᱤᱫ᱾ ᱦᱟᱱᱟ ᱱᱚᱣᱟ ᱪᱟᱞᱟᱣ ᱥᱚᱢᱚᱭ ᱨᱚᱲ ᱵᱟᱲᱟ ᱟᱹᱰᱤ ᱟᱹᱰᱤ ᱥᱩᱱᱫᱚᱨ ᱟᱨᱠᱤ ᱦᱚᱞᱟᱱᱟᱜ ᱥᱚᱢᱚᱭ ᱠᱟᱴᱟᱣᱮᱱ ᱛᱟᱞᱮᱭᱟ᱾ ᱟᱨᱦᱚᱸ ᱛᱤᱥ ᱪᱚᱠᱤᱱ ᱦᱤᱡᱩᱜᱼᱟ᱾ ᱢᱟᱱᱮ ᱵᱮᱥᱤᱨ ᱵᱷᱟᱜᱽ ᱟᱹᱞᱤᱧ ᱜᱮᱞᱤᱧ ᱪᱟᱞᱟᱜᱼᱟ ᱛᱚ, ᱤᱱᱟᱹ ᱦᱚᱛᱮᱡ ᱛᱮ ᱟᱨ ᱢᱟᱱᱮ ᱱᱤᱡᱮ ᱦᱚᱸ ᱛᱤᱦᱤᱧ ᱫᱚ ᱠᱷᱩᱵ ᱮᱠᱴᱟ ᱥᱚᱢᱚᱭ ᱵᱟᱝ ᱦᱩᱭᱩᱜ ᱛᱟᱹᱠᱤᱱᱟ, ᱤᱱᱟᱹ ᱦᱚᱛᱮᱡ ᱛᱮ ᱵᱟᱹᱠᱤᱱ ᱦᱤᱡᱩᱜ ᱜᱮᱭᱟ, ᱟᱹᱞᱤᱧ ᱜᱮ ᱵᱮᱥᱤ ᱞᱤᱧ ᱪᱟᱞᱟᱜ ᱜᱮᱭᱟ᱾ ᱟᱨ ᱵᱟᱵᱟ ᱟᱭᱳ ᱵᱟᱵᱟ ᱛᱚᱯᱮ ᱵᱟᱲᱟᱭ ᱜᱮᱭᱟ, ᱫᱚᱨᱠᱟᱨ ᱛᱟᱦᱮᱸ ᱞᱮᱱᱠᱷᱟᱱ ᱪᱟᱞᱟᱜᱼᱟᱭ, ᱵᱟᱝᱠᱷᱟᱱ ᱫᱚ ᱵᱟᱭ ᱪᱟᱞᱟᱜ ᱜᱮᱭᱟ, ᱵᱮᱥᱤ ᱵᱟᱭ ᱪᱟᱞᱟᱜ ᱜᱮᱭᱟ᱾ ᱢᱟᱱᱮ ᱟᱹᱞᱤᱧ ᱜᱮ ᱵᱮᱥᱤ ᱞᱤᱧ ᱪᱟᱞᱟᱜ ᱜᱮᱭᱟ ᱥᱳᱱᱟ ᱛᱟᱹᱞᱤᱧ᱾ ᱟᱨᱠᱤ ᱰᱟᱭᱨᱮᱠᱴ ᱵᱟᱥ ᱛᱚ ᱠᱳᱱᱳ ᱡᱷᱟᱢᱮᱞᱟ ᱜᱮ ᱵᱟᱹᱱᱩᱜ, ᱮᱠᱫᱚᱢ ᱟᱞᱮᱭᱟᱜ ᱱᱚᱸᱰᱮ ᱞᱤᱧ ᱫᱮᱡᱚᱜᱼᱟ, ᱦᱟᱸᱰᱮ ᱞᱤᱧ ᱟᱬᱜᱚᱱᱟ᱾ ᱤᱱᱟᱹ ᱦᱚᱛᱮᱡ ᱛᱮ ᱪᱟᱞᱟᱣ, ᱵᱟᱝᱠᱷᱟᱱ ᱫᱚ ᱠᱟᱴᱟ ᱠᱟᱴᱟ ᱵᱟᱥ ᱛᱮ ᱠᱷᱟᱱ ᱫᱚ ᱜᱤᱫᱽᱨᱟᱹ ᱦᱟᱛᱮ ᱫᱚ ᱡᱷᱟᱢᱮᱞᱟ ᱜᱮᱭᱟ᱾ ᱛᱟᱹᱣ ᱠᱚ ᱪᱟᱞᱟᱣ ᱦᱚᱪᱚ ᱟᱹᱞᱤᱧᱟ, ᱮᱭ ᱵᱷᱟᱜᱽᱜᱚ᱾ ᱧᱮᱞᱮ ᱯᱮ ᱥᱳᱱᱟ ᱢᱚᱴᱮ ᱵᱟᱭ ᱟᱬᱜᱚᱱᱟ᱾ ᱪᱮᱫ ᱞᱮᱠᱟ ᱠᱮᱴᱠᱮᱴᱮ ᱥᱟᱵ ᱟᱠᱟᱱᱟᱭ᱾ ᱛᱤᱱᱟᱹᱜ ᱤᱧ ᱟᱬᱜᱚᱭᱮ ᱠᱟᱱᱟ, ᱩᱱᱟᱹᱜ ᱢᱟᱱᱮ ᱟᱬᱜᱚ ᱜᱮ ᱵᱟᱭ ᱟᱬᱜᱚᱱ ᱠᱟᱱᱟ᱾ ᱚᱸᱰᱮ ᱚᱱᱟ ᱟᱨᱥᱤ ᱨᱮ ᱥᱟᱵ ᱠᱮᱴᱠᱮᱴᱮ ᱠᱟᱱᱟ᱾ ᱢᱮᱛᱟᱭ ᱠᱟᱹᱱᱟᱹᱧ, "ᱫᱮᱞᱟ", ᱟᱫᱚ ᱵᱟᱭ ᱟᱬᱜᱚᱱ ᱠᱟᱱᱟ, ᱢᱚᱴᱮ ᱵᱟᱭ ᱟᱬᱜᱚᱱᱟ᱾